ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱢᱤᱱᱚᱛᱤ ᱦᱟᱸᱥᱫᱟ ᱟᱨ ᱢᱮᱢᱨᱟᱱᱤ ᱴᱩᱰᱩ᱾ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱤᱱᱚᱛᱤ ᱦᱟᱸᱥᱫᱟ ᱟᱨ ᱢᱮᱢᱨᱟᱱᱤ ᱴᱩᱰᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱨᱩᱥᱤᱠᱟ ᱢᱟᱱᱰᱣᱟ, ᱩᱛᱛᱚᱨ ᱯᱟᱲᱟ, ᱦᱩᱜᱽᱞᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱠᱟᱹᱣᱰᱤ ᱵᱟᱫᱟᱞ ᱛᱮ ᱠᱩᱠᱞᱤ ᱨᱮᱭᱟᱜ ᱞᱟᱹᱞᱤᱥ ᱟᱛᱮ ᱟᱛᱛᱚᱯᱚᱠᱠᱷᱚ ᱥᱟᱯᱳᱨᱴ ᱠᱟᱛᱮ ᱛᱨᱤᱱᱚᱢᱩᱞ ᱠᱚᱝᱜᱨᱮᱥ ᱥᱟᱝᱥᱚᱫ ᱢᱚᱦᱟ ᱢᱚᱭᱛᱨᱚ ᱛᱮᱦᱮᱧ ᱥᱚᱝᱥᱚᱫ ᱵᱷᱚᱵᱚᱱ ᱨᱮ ᱞᱳᱠᱥᱚᱵᱷᱟ ᱮᱛᱷᱤᱠᱥ ᱠᱚᱢᱩᱴ ᱥᱟᱢᱟᱝ ᱨᱮᱭ ᱥᱮᱴᱮᱨ ᱞᱮᱱᱟ᱾ ᱟᱭᱟᱜ ᱵᱚᱭᱟᱱ ᱨᱮᱠᱚᱨᱰ ᱚᱠᱛᱮ ᱛᱨᱤᱱᱚᱢᱩᱞ ᱥᱟᱝᱥᱚᱫ ᱠᱚᱣᱟᱜ ᱟᱯᱱᱟᱨᱟᱜ ᱵᱤᱥᱚᱭ ᱞᱟᱹᱭᱛᱮ ᱠᱟᱛᱷᱟ ᱨᱟᱠᱟᱵ ᱞᱮᱱᱠᱷᱟᱱ ᱱᱟᱥᱮ ᱨᱟᱯᱟᱪᱟᱜ ᱦᱩᱭ ᱠᱟᱱᱟ ᱢᱮᱱᱛᱮ ᱵᱟᱲᱟᱭ ᱠᱟᱱᱟ᱾ ᱚᱱᱟ ᱨᱮᱭᱟᱜ ᱯᱨᱚᱛᱤᱵᱟᱫ ᱞᱮᱠᱟᱛᱮ ᱢᱚᱦᱩᱣᱟ ᱥᱟᱶᱛᱮ ᱠᱚᱢᱤᱴᱤ ᱨᱮᱱ ᱥᱚᱦᱮᱫ ᱵᱤᱨᱳᱫᱷᱤ ᱥᱟᱝᱥᱚᱫ ᱠᱚ ᱣᱟᱠᱟᱣᱩᱴ ᱮᱱᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 26 ᱚᱠᱴᱳᱵᱚᱨ ᱮᱛᱷᱤᱠᱥ ᱠᱚᱢᱩᱴ ᱥᱟᱢᱟᱝ ᱨᱮᱠᱤᱱ ᱥᱮᱴᱮᱨ ᱞᱮᱱᱟ ᱢᱚᱦᱩᱣᱟ ᱵᱤᱨᱩᱫᱷ ᱛᱮ ᱞᱟᱹᱞᱤᱥ ᱟᱠᱟᱫ ᱥᱩᱯᱨᱤᱢ ᱠᱳᱨᱴ ᱨᱮᱱ ᱟᱭᱤᱱᱡᱤᱵᱤ ᱡᱚᱭ ᱚᱱᱚᱱᱛᱚ ᱫᱮᱦᱟᱫᱽᱨᱟᱭ ᱥᱟᱶᱛᱮ ᱵᱤᱡᱮᱯᱤ ᱥᱟᱝᱥᱚᱫ ᱱᱤᱥᱤᱠᱟᱱᱛᱚ ᱫᱩᱵᱮ᱾ ᱩᱱᱠᱤᱱᱟᱜ ᱞᱟᱹᱱᱟᱹᱭ ᱦᱚᱸ ᱨᱮᱠᱚᱨᱰ ᱫᱚᱦᱚ ᱟᱠᱟᱱᱟ᱾ ᱛᱨᱤᱱᱚᱢᱩᱞ ᱥᱟᱝᱥᱚᱫ ᱵᱤᱨᱩᱫᱷ ᱨᱮ ᱟᱯᱱᱟᱨᱟᱜ ᱥᱚᱝᱥᱚᱫᱤᱭᱚ ᱟᱭᱰᱤ ᱵᱮᱵᱥᱤᱠ ᱫᱚᱨᱥᱚᱱ ᱦᱤᱨᱟᱱᱚᱱᱫᱟᱱᱤ ᱵᱮᱣᱦᱟᱨ ᱮ ᱮᱢ ᱛᱟᱦᱮᱸ ᱠᱟᱱᱟ᱾ ᱫᱩᱵᱟᱭ ᱠᱷᱚᱱᱟᱜ ᱚᱱᱟ ᱫᱚ ᱵᱮᱣᱦᱟᱨ ᱞᱮᱱ ᱛᱟᱦᱮᱸ ᱠᱟᱱᱟ᱾ ᱟᱵᱠᱟᱨᱤ ᱱᱤᱛᱤ ᱢᱟᱢᱞᱟ ᱨᱮ ᱤᱰᱤ ᱛᱚᱞᱚᱵ ᱠᱟᱛᱮ ᱦᱚᱸ ᱫᱤᱞᱞᱤ ᱨᱮᱱ ᱢᱩᱠᱷᱭᱚᱢᱚᱱᱛᱨᱤ, ᱢᱮᱱᱫᱚ ᱟᱢ ᱟᱫᱢᱤ ᱯᱟᱨᱴᱤ ᱨᱮᱱ ᱢᱩᱠᱷᱭᱚᱢᱚᱱᱛᱨᱤ ᱚᱨᱚᱵᱤᱱᱫᱚ ᱠᱮᱡᱨᱤᱣᱟᱞ ᱛᱮᱦᱮᱧ ᱦᱟᱡᱟᱨᱤ ᱵᱟᱭ ᱮᱢ ᱞᱮᱫᱟ᱾ ᱢᱚᱫᱽᱫᱷᱚ ᱯᱨᱚᱫᱮᱥ ᱨᱮ ᱵᱟᱪᱷᱱᱟᱣ ᱯᱨᱚᱪᱟᱨ ᱨᱮ ᱩᱱᱤ ᱫᱚᱭ ᱥᱮᱱ ᱟᱠᱟᱱᱟ᱾ ᱤᱰᱤ ᱴᱷᱮᱱ ᱪᱤᱴᱷᱤ ᱮᱢ ᱛᱩᱞᱩᱡ ᱩᱱᱤ ᱫᱚᱭ ᱢᱮᱱ ᱟᱠᱟᱫᱟ, ᱠᱟᱹᱣᱰᱤ ᱯᱟᱪᱟᱨ ᱴᱮᱠᱟᱣ ᱫᱟᱨᱟᱢ ᱟᱭᱤᱱ PMLA ᱟᱣᱛᱟ ᱨᱮ ᱱᱤᱪᱷᱚᱠ ᱜᱮ ᱨᱟᱡᱽᱟᱹᱨᱤ ᱚᱡᱮ ᱛᱮᱜᱮ ᱟᱡ ᱫᱚᱠᱚ ᱛᱚᱞᱚᱵ ᱟᱠᱟᱫᱮᱭᱟ, ᱡᱟᱦᱟᱸ ᱫᱚ ᱵᱮᱵᱩᱱᱤᱭᱟᱹᱫ ᱜᱮᱭᱟ᱾ ᱥᱨᱤᱞᱚᱝᱠᱟ ᱥᱟᱸᱜᱷᱟᱨ ᱨᱮ ᱢᱮᱱᱟᱭ ᱠᱮᱱᱫᱨᱤᱭᱚ ᱠᱟᱹᱣᱰᱤ ᱢᱚᱱᱛᱨᱤ ᱱᱤᱨᱢᱚᱞᱟ ᱥᱤᱛᱟᱨᱟᱢᱚᱱ ᱛᱮᱦᱮᱧ ᱵᱷᱟᱨᱚᱛᱤᱭᱚ ᱵᱚᱝᱥᱚᱵᱷᱩᱫᱟᱹ ᱛᱟᱢᱤᱞ ᱠᱚ ᱚᱱᱟ ᱫᱤᱥᱚᱢ ᱨᱮ ᱜᱤᱨᱟᱹᱵᱟᱹᱥᱤ ᱨᱮᱭᱟᱜ 200 ᱥᱮᱨᱢᱟ ᱯᱩᱨᱟᱹᱣ ᱞᱟᱥᱟᱲᱦᱮᱫ ᱛᱮ ᱱᱟᱢ 200 ᱧᱩᱛᱩᱢᱟᱱᱟᱜ ᱟᱠᱷᱲᱟ ᱨᱮ ᱥᱮᱞᱮᱫ ᱞᱮᱱᱟ᱾ ᱥᱨᱤᱞᱚᱝᱠᱟ ᱥᱚᱨᱠᱟᱨᱟᱜ ᱥᱟᱯᱲᱟᱣ ᱛᱮ ᱚᱱᱟ ᱟᱠᱷᱲᱟ ᱨᱮ ᱥᱮᱴᱮᱨ ᱛᱟᱦᱮᱸ ᱠᱟᱱᱟ ᱚᱱᱟ ᱫᱤᱥᱚᱢ ᱨᱮᱱ ᱨᱟᱥᱴᱨᱚᱯᱚᱛᱤ ᱨᱚᱱᱤᱞ ᱵᱤᱠᱨᱚᱢ ᱥᱤᱝᱦᱟ ᱟᱨ ᱢᱟᱨᱟᱝ ᱢᱚᱱᱛᱨᱤ ᱫᱤᱱᱮᱥ ᱜᱩᱱᱚᱵᱚᱨᱫᱷᱚᱱᱮ᱾ ᱠᱚᱞᱚᱢᱵᱳ ᱨᱮ ᱵᱷᱟᱨᱚᱛ ᱥᱨᱤᱞᱚᱝᱠᱟ ᱵᱟᱹᱱᱤᱡᱽ ᱵᱮᱯᱟᱨ ᱞᱟᱹᱭᱛᱮ ᱪᱩᱲᱟᱹᱣᱟᱱᱟ ᱡᱚᱢᱮᱞᱟᱭ ᱨᱮ ᱫᱮᱱᱮ ᱵᱟᱱᱟᱨ ᱯᱟᱦᱴᱟ ᱵᱟᱹᱱᱤᱡᱽ ᱵᱮᱯᱟᱨ ᱜᱚᱲᱚ ᱥᱚᱯᱚᱦᱚᱫ ᱥᱟᱶᱛᱮ ᱥᱚᱝᱡᱳᱜᱽ ᱵᱟᱲᱦᱟᱣ ᱵᱤᱥᱚᱭ ᱛᱮ ᱢᱟᱨᱟᱝ ᱢᱚᱱᱛᱨᱤ ᱫᱚ ᱵᱷᱟᱥᱚᱱ ᱮ ᱮᱢᱟ᱾ ᱚᱱᱟ ᱪᱷᱟᱲᱟ ᱵᱷᱟᱨᱚᱛ ᱨᱮᱱ ᱠᱟᱹᱣᱰᱤ ᱢᱚᱱᱛᱨᱤ ᱫᱚ ᱟᱭᱟᱜ ᱥᱟᱸᱜᱷᱟᱨ ᱚᱠᱛᱮ ᱵᱟᱱᱟᱨ ᱫᱤᱥᱚᱢ ᱢᱩᱫᱽᱨᱮ ᱠᱩᱴᱱᱳᱭᱛᱤᱠ ᱥᱟᱹᱜᱟᱹᱭ ᱨᱮ ᱠᱳᱣᱥᱚᱞᱜᱚᱛᱚ ᱮᱱᱮᱢ ᱛᱷᱟᱯᱚᱱ ᱫᱚᱦᱲᱟᱭ ᱞᱟᱹᱜᱤᱫ ᱛᱮ ᱥᱨᱤᱞᱚᱝᱠᱟ ᱨᱮᱱ ᱞᱤᱰᱟᱨ ᱠᱚ ᱥᱟᱶᱛᱮ ᱨᱚᱯᱚᱲᱟ᱾ ᱞᱟᱹᱭ ᱛᱚᱨᱟ ᱞᱮᱠ ᱠᱟᱱᱟ, ᱯᱮ ᱢᱟᱦᱟ ᱨᱮ ᱥᱨᱤᱞᱚᱝᱠᱟ ᱥᱟᱸᱜᱷᱟᱨ ᱨᱮ ᱦᱚᱞᱟ ᱜᱮ ᱠᱟᱹᱣᱰᱤ ᱢᱚᱱᱛᱨᱤ ᱫᱚ ᱠᱚᱞᱚᱢᱵᱳᱭ ᱥᱮᱴᱮᱨ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱱᱟᱣᱟ ᱫᱤᱞᱞᱤ ᱨᱮ ᱡᱚᱢᱟᱜ ᱵᱤᱥᱚᱭ ᱛᱮ ᱡᱮᱜᱮᱛ ᱡᱚᱢᱮᱞᱟᱭ ᱢᱮᱱᱫᱚ ᱣᱟᱨᱞᱰ ᱯᱷᱩᱰ ᱤᱱᱰᱤᱭᱟ 2023 ᱩᱰᱷᱟᱹᱣ ᱥᱟᱹᱜᱩᱱᱟ᱾ ᱠᱷᱟᱫᱽᱫᱚ ᱯᱨᱚᱠᱨᱤᱭᱟᱠᱚᱨᱚᱱ ᱥᱤᱞᱯᱚ ᱢᱚᱱᱛᱨᱚᱠᱟᱜ ᱥᱟᱯᱲᱟᱣ ᱛᱮ ᱯᱮ ᱢᱟᱦᱟ ᱨᱮ ᱚᱱᱟ ᱟᱠᱷᱲᱟ ᱨᱮ ᱵᱷᱟᱨᱚᱛᱟᱜ ᱡᱚᱢᱟᱜ ᱫᱩᱨᱤᱵᱽ ᱠᱚ ᱡᱮᱜᱮᱛᱟᱹᱨᱤ ᱟᱠᱷᱲᱟ ᱨᱮ ᱥᱟᱵ ᱨᱟᱠᱟᱵᱚᱜᱼᱟ᱾ ᱢᱚᱱᱛᱨᱚᱠ ᱨᱮᱱ ᱥᱩᱛᱨᱮᱛ ᱟᱠᱟᱥᱵᱟᱱᱤ ᱠᱷᱚᱵᱚᱨᱤᱭᱟᱹᱭ ᱵᱟᱲᱟᱭ ᱦᱚᱪᱚ ᱟᱠᱟᱫᱮᱭᱟ ᱡᱮ 23 ᱜᱚᱴᱟᱝ ᱯᱚᱱᱚᱛ ᱨᱮᱱ 1200 ᱚᱱᱩᱫᱩᱜᱤᱭᱟᱹ ᱚᱱᱟ ᱡᱚᱢᱮᱞᱟᱭ ᱨᱮᱠᱚ ᱥᱮᱞᱮᱫᱚᱜᱼᱟ᱾ ᱵᱷᱩᱴᱟᱱ ᱨᱮᱱ ᱨᱟᱡᱟ ᱡᱤᱜᱢᱮ ᱠᱷᱮᱥᱚᱨ ᱱᱟᱜᱢᱤᱭᱟᱞ ᱣᱟᱝᱪᱩᱠ ᱜᱟᱯᱟ 8 ᱢᱟᱦᱟ ᱨᱮᱭᱟᱜ ᱵᱷᱟᱨᱚᱛ ᱥᱟᱸᱜᱷᱟᱨ ᱨᱮ ᱦᱤᱡᱩᱜ ᱠᱟᱱᱟ᱾ ᱟᱡ ᱥᱟᱶ ᱛᱮᱠᱚ ᱛᱟᱦᱮᱱ ᱠᱟᱱᱟ ᱨᱟᱡᱚᱠᱤᱭᱚ ᱵᱷᱩᱴᱟᱱ ᱥᱚᱨᱠᱟᱨ ᱨᱮᱱ ᱢᱤᱫ ᱪᱮᱛᱟᱱ ᱛᱷᱚᱠ ᱨᱮᱱ ᱢᱟᱲᱛᱮ ᱫᱚᱞ᱾ ᱵᱤᱫᱮᱥ ᱢᱚᱱᱛᱨᱚᱠᱟᱜ ᱢᱤᱫ ᱩᱪᱷᱟᱹᱱ ᱛᱟᱞᱟᱛᱮ ᱵᱟᱲᱟᱭ ᱧᱟᱢ ᱟᱠᱟᱱᱟ, ᱩᱱᱤ ᱫᱚ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱶᱛᱮᱭ ᱧᱟᱯᱟᱢᱟ᱾ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱟᱨ ᱠᱮᱱᱫᱨᱤᱭᱚ ᱥᱚᱨᱠᱟᱨ ᱨᱮᱱ ᱪᱮᱛᱟᱱ ᱛᱷᱚᱠ ᱨᱮᱱ ᱚᱯᱷᱤᱥᱟᱨ ᱠᱚ ᱟᱡ ᱥᱟᱶᱛᱮ ᱠᱚ ᱧᱟᱯᱟᱢᱟ᱾ ᱵᱷᱩᱴᱟᱱ ᱨᱮᱱ ᱨᱟᱡᱟ ᱫᱚ ᱟᱥᱟᱢ ᱟᱨ ᱢᱚᱦᱟᱨᱟᱥᱴᱨᱚ ᱦᱚᱸᱭ ᱥᱟᱸᱜᱷᱟᱨᱟ ᱢᱮᱱᱛᱮ ᱵᱟᱲᱟᱭ ᱟᱠᱟᱱᱟ᱾ ᱨᱮᱥᱚᱱ ᱫᱩᱨᱱᱤᱛᱤ ᱠᱟᱱᱰ ᱨᱮ ᱢᱚᱱᱛᱨᱤ ᱡᱳᱛᱤᱯᱨᱤᱭᱚ ᱢᱚᱞᱞᱤᱠ ᱥᱤᱡᱤᱳ ᱠᱚᱢᱯᱞᱮᱠᱥ ᱨᱮ ᱛᱮᱦᱮᱧ ᱦᱚᱸ ᱥᱮᱛᱟᱜ ᱠᱷᱚᱱᱟᱜ ᱠᱚ ᱡᱮᱨᱟᱣ ᱠᱟᱫᱮᱭᱟ ᱤᱰᱤ᱾ ᱟᱡ ᱨᱮᱱ ᱢᱟᱨᱮᱱ ᱟᱯᱛᱚ ᱥᱚᱦᱟᱭᱚᱠ ᱚᱵᱷᱤᱡᱤᱛ ᱫᱟᱥ ᱦᱚᱸᱠᱚ ᱫᱚᱦᱲᱟ ᱛᱮᱠᱚ ᱠᱩᱞᱤ ᱡᱮᱨᱟᱣ ᱠᱟᱫᱮᱭᱟ᱾ ᱦᱚᱞᱟ ᱥᱤᱡᱤᱳ ᱠᱚᱢᱯᱞᱮᱠᱥ ᱨᱮᱭᱟᱜ ᱫᱚᱯᱛᱚᱨ ᱨᱮ ᱢᱟᱨᱮᱱ ᱡᱚᱢᱟᱜ ᱰᱤᱯᱟᱨᱴ ᱢᱚᱱᱛᱨᱤ ᱢᱮᱱᱫᱚ ᱱᱤᱛᱚᱜᱤᱡ ᱵᱤᱰ ᱰᱤᱯᱟᱨᱴ ᱢᱚᱱᱛᱨᱤ ᱡᱳᱛᱤᱯᱨᱤᱭᱚ ᱢᱚᱞᱞᱤᱠ ᱨᱮᱱ ᱟᱯᱛᱚ ᱥᱚᱦᱟᱭᱚᱠ ᱚᱢᱤᱛ ᱫᱮ 8 ᱜᱷᱚᱱᱴᱟ ᱠᱚ ᱠᱩᱞᱤ ᱡᱮᱨᱟᱣ ᱠᱟᱫᱮᱭᱟ᱾ ᱢᱚᱱᱛᱨᱤ ᱨᱮᱱ ᱪᱟᱨᱴᱟᱨᱰ ᱮᱠᱟᱣᱩᱱᱴᱮᱱᱴ ᱥᱟᱱᱛᱚᱱᱩ ᱵᱷᱚᱴᱴᱟᱪᱟᱨᱡᱚᱣᱟᱜ ᱱᱮᱛᱟᱡᱤ ᱱᱚᱜᱚᱨ ᱨᱮᱭᱟᱜ ᱚᱲᱟᱜ ᱨᱮᱦᱚᱸ ᱛᱮᱦᱮᱧ ᱪᱷᱟᱱᱵᱤᱱ ᱠᱚ ᱪᱟᱞᱟᱣ ᱠᱟᱫᱟ ᱤᱰᱤ ᱚᱯᱷᱤᱥᱟᱨ ᱠᱚ᱾ ᱱᱚᱛᱮ ᱨᱮᱥᱚᱱ ᱫᱩᱨᱱᱤᱛᱤ ᱨᱮᱭᱟᱜ ᱯᱨᱚᱛᱤᱵᱟᱫ ᱞᱮᱠᱟᱛᱮ ᱯᱚᱱᱚᱛ ᱢᱚᱱᱛᱨᱤ ᱢᱟᱰᱮᱨᱟ ᱠᱷᱚᱱᱟᱜ ᱡᱳᱛᱤᱯᱨᱤᱭᱚ ᱢᱚᱞᱞᱤᱠ ᱚᱪᱚᱜᱮ ᱨᱮᱭᱟᱜ ᱫᱟᱹᱵᱤ ᱠᱚ ᱥᱟᱢᱟᱝ ᱠᱟᱛᱮ ᱛᱮᱦᱮᱧ ᱯᱚᱱᱚᱛ ᱨᱮᱭᱟᱜ ᱡᱩᱫᱟᱹ ᱡᱩᱫᱟᱹ ᱡᱟᱭᱜᱟ ᱨᱮ ᱟᱹᱲᱤᱥ ᱵᱮᱡᱟᱨ ᱠᱚ ᱥᱚᱫᱚᱨ ᱟᱠᱟᱫᱟ ᱵᱤᱡᱮᱯᱤ᱾ ᱩᱛᱛᱚᱨ 24 ᱯᱚᱨᱜᱚᱱᱟ ᱨᱮᱭᱟᱜ ᱵᱚᱱᱜᱟ ᱯᱮᱴᱨᱟᱯᱳᱞ ᱥᱤᱢᱟᱹ ᱟᱲᱮ ᱠᱷᱚᱱ 4 ᱠᱟᱨᱳᱲ ᱴᱟᱠᱟ ᱠᱷᱚᱱᱟᱜ ᱰᱷᱮᱨ ᱜᱚᱱᱚᱝ ᱨᱮᱭᱟᱜ ᱥᱚᱱᱟ ᱵᱤᱥᱠᱩᱴ ᱠᱚ ᱩᱫᱽᱫᱷᱟᱹᱨ ᱠᱟᱫᱟ ᱵᱤᱮᱥᱮᱯᱷ᱾ ᱵᱟᱝᱞᱟᱫᱮᱥ ᱠᱷᱚᱱᱟᱜ ᱦᱤᱡᱩᱜ ᱠᱟᱱ ᱛᱟᱦᱮᱸᱱ ᱢᱤᱫᱴᱟᱝ ᱠᱷᱟᱹᱞᱤ ᱴᱨᱟᱠ ᱜᱟᱹᱰᱤ ᱨᱮᱱ ᱰᱨᱟᱭᱵᱷᱟᱨᱟᱜ ᱠᱮᱵᱤᱱ ᱠᱷᱚᱱᱟᱜ ᱦᱚᱞᱟ ᱠᱚ ᱩᱫᱽᱫᱷᱟᱹᱨ ᱠᱟᱫᱟ᱾ ᱵᱟᱝ ᱨᱮᱦᱚᱸ 7 ᱠᱮᱡᱤ ᱳᱡᱚᱱ ᱨᱮᱭᱟᱜ 60 ᱜᱚᱴᱟᱝ ᱥᱚᱱᱟ ᱨᱮᱭᱟᱜ ᱵᱤᱥᱠᱩᱴ, ᱡᱟᱦᱟᱸ ᱨᱮᱭᱟᱜ ᱵᱟᱡᱟᱨ ᱜᱚᱱᱚᱝ ᱵᱟᱝ ᱨᱮᱦᱚᱸ 4 ᱠᱟᱨᱳᱲ 33 ᱞᱟᱠᱷ ᱴᱟᱠᱟ, ᱚᱱᱟ ᱥᱚᱱᱟ ᱫᱚᱠᱚ ᱦᱚᱲᱚᱯ ᱟᱠᱟᱫᱟ᱾ ᱢᱟᱥᱩᱞ ᱰᱤᱯᱟᱨᱴ ᱥᱟᱶᱛᱮ ᱴᱨᱟᱠ ᱰᱨᱟᱭᱵᱷᱟᱨ ᱫᱚ ᱢᱟᱥᱩᱞ ᱰᱤᱯᱟᱨᱴ ᱟᱜ ᱛᱤᱨᱮᱠᱚ ᱪᱟᱞ ᱟᱠᱟᱫᱮᱭᱟ ᱵᱤᱮᱥᱮᱯᱷ ᱨᱮᱱ ᱡᱚᱣᱟᱱ ᱠᱚ᱾ ᱯᱚᱱᱚᱛ ᱥᱚᱨᱠᱟᱨ ᱠᱩᱲᱢᱟᱞᱤ ᱯᱟᱹᱨᱥᱤ ᱛᱮ ᱢᱟᱥᱴᱟᱨᱥ ᱪᱟᱹᱞᱩᱭ ᱜᱚᱴᱟᱣ ᱟᱠᱟᱫᱟ᱾ ᱡᱷᱟᱲᱜᱨᱟᱢ ᱨᱮᱭᱟᱜ ᱥᱟᱹᱫᱷᱩ ᱨᱟᱢᱪᱟᱸᱫᱽ ᱢᱩᱨᱢᱩ ᱡᱮᱜᱮᱛ ᱵᱤᱨᱫᱟᱹᱜᱟᱲ ᱨᱮ ᱪᱟᱞᱟᱜ ᱠᱟᱱ ᱥᱮᱪᱮᱫ ᱥᱮᱨᱢᱟ ᱠᱷᱚᱱᱟᱜ ᱚᱱᱟ ᱯᱟᱹᱨᱥᱤ ᱛᱮ ᱥᱱᱟᱛᱚᱠᱳᱛᱛᱚᱨ ᱛᱷᱚᱠ ᱨᱮ ᱚᱞᱚᱜ ᱯᱟᱲᱦᱟᱣ ᱮᱦᱚᱵᱚᱜᱼᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱥᱚᱫᱚᱨ ᱟᱠᱟᱫᱟ᱾ ᱮᱠᱥ ᱦᱮᱱᱰᱮᱞ ᱨᱮ ᱩᱱᱤ ᱫᱚᱭ ᱢᱮᱱ ᱟᱠᱟᱫᱟ, ᱟᱹᱰᱤ ᱥᱟᱸᱜᱮ ᱯᱟᱹᱴᱷᱩᱣᱟᱹ ᱱᱚᱣᱟ ᱠᱳᱨᱥ ᱨᱮ ᱵᱷᱚᱨᱛᱤ ᱞᱟᱹᱜᱤᱫ ᱟᱸᱥ ᱠᱚ ᱥᱚᱫᱚᱨ ᱟᱠᱟᱫ ᱠᱷᱟᱹᱛᱤᱨ 50 ᱜᱚᱴᱟᱝ ᱟᱥᱚᱱ ᱦᱩᱰᱟᱹᱣ ᱟᱠᱟᱱᱟ᱾ ᱢᱤᱫ ᱢᱟᱦᱟ ᱨᱮ ᱵᱤᱥᱥᱚᱠᱟᱯ ᱠᱨᱤᱠᱮᱴ ᱨᱮ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱵᱷᱟᱨᱚᱛ ᱟᱨ ᱥᱨᱤᱞᱚᱝᱠᱟ ᱠᱤᱱ ᱥᱟᱢᱟᱝ ᱠᱟᱱᱟ᱾ ᱴᱚᱥ ᱨᱮ ᱡᱤᱛᱟᱹᱣ ᱠᱟᱛᱮ ᱥᱨᱤᱞᱚᱝᱠᱟ ᱫᱚ ᱯᱳᱭᱞᱳ ᱛᱮ ᱵᱷᱟᱨᱚᱛ ᱵᱮᱴᱤᱝ ᱞᱟᱹᱜᱤᱫ ᱮ ᱵᱷᱮᱡᱟ ᱞᱮᱫᱮᱭᱟ᱾ ᱢᱩᱪᱟᱹᱫ ᱧᱟᱢ ᱠᱷᱚᱵᱚᱨ ᱞᱮᱠᱟᱛᱮ ᱵᱷᱟᱨᱚᱛ ᱫᱚ 50 ᱳᱵᱷᱟᱨ ᱨᱮ 8 ᱩᱭᱠᱮᱴ ᱯᱩᱪᱩᱡ 357 ᱠᱚ ᱨᱟᱱ ᱟᱠᱟᱫᱟ᱾ ᱥᱩᱵᱷᱢᱚᱱ ᱜᱤᱞ 92 ᱟᱨ ᱵᱤᱨᱟᱴ ᱠᱳᱦᱞᱤ 88 ᱠᱤᱱ ᱨᱟᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱫᱚᱝ ᱥᱮᱨᱮᱧ᱾ ᱜᱟᱛᱮ ᱢᱟᱞᱟᱝ ᱜᱟᱛᱮ ᱟᱠᱟᱱ, ᱜᱟᱛᱮ ᱢᱟᱭᱟ ᱛᱚᱞᱮᱱ ᱛᱤᱧ, ᱦᱮ ᱫᱩᱞᱟᱹᱲ ᱢᱚᱱ ᱛᱤᱧ, ᱦᱮ ᱫᱩᱞᱟᱹᱲ ᱢᱚᱱ ᱛᱤᱧ, ᱚᱱᱛᱚᱨ ᱨᱮᱭᱟᱜ ᱠᱚᱪᱟᱨᱮ ᱨᱮᱵᱮᱫ ᱢᱮᱥᱮ᱾ ᱦᱮ ᱫᱩᱞᱟᱹᱲ ᱢᱚᱱ ᱛᱤᱧ, ᱦᱮ ᱫᱩᱞᱟᱹᱲ ᱢᱚᱱ ᱛᱤᱧ, ᱚᱱᱛᱚᱨ ᱨᱮᱭᱟᱜ ᱠᱚᱪᱟᱨᱮ ᱨᱮᱵᱮᱫ ᱢᱮᱥᱮ᱾ ᱠᱟᱛᱷᱟᱢ ᱫᱚᱦᱚᱭᱟ, ᱢᱚᱱᱮᱢ ᱫᱚᱦᱚᱭᱟ, ᱫᱤᱱᱤᱧ ᱵᱟᱠᱷᱮᱲᱟ᱾ ᱦᱮ ᱫᱩᱞᱟᱹᱲ ᱢᱚᱱ ᱛᱤᱧ, ᱦᱮ ᱫᱩᱞᱟᱹᱲ ᱢᱚᱱ ᱛᱤᱧ, ᱚᱱᱛᱚᱨ ᱨᱮᱭᱟᱜ ᱠᱚᱪᱟᱨᱮ ᱨᱮᱵᱮᱫ ᱢᱮᱥᱮ᱾ ᱜᱟᱛᱮ ᱢᱟᱞᱟᱝ ᱜᱟᱛᱮ ᱟᱠᱟᱱ, ᱜᱟᱛᱮ ᱢᱟᱭᱟ ᱛᱚᱞᱮᱱ ᱛᱤᱧ, ᱮ ᱫᱩᱞᱟᱹᱲ ᱢᱚᱱ ᱛᱤᱧ, ᱮ ᱫᱩᱞᱟᱹᱲ ᱢᱚᱱ ᱛᱤᱧ, ᱚᱱᱛᱚᱨ ᱨᱮᱭᱟᱜ ᱠᱚᱪᱟᱨᱮ ᱨᱮᱵᱮᱫ ᱢᱮᱥᱮ᱾ ᱮ ᱫᱩᱞᱟᱹᱲ ᱢᱚᱱ ᱛᱤᱧ, ᱮ ᱫᱩᱞᱟᱹᱲ ᱢᱚᱱ ᱛᱤᱧ, ᱚᱱᱛᱚᱨ ᱨᱮᱭᱟᱜ ᱠᱚᱪᱟᱨᱮ ᱨᱮᱵᱮᱫ ᱢᱮᱥᱮ᱾ ᱠᱟᱛᱷᱟᱢ ᱫᱚᱦᱚᱭᱟ, ᱢᱚᱱᱮᱢ ᱫᱚᱦᱚᱭᱟ, ᱫᱤᱱᱤᱧ ᱵᱟᱠᱷᱮᱲᱟ᱾ ᱮ ᱫᱩᱞᱟᱹᱲ ᱢᱚᱱ ᱛᱤᱧ, ᱮ ᱫᱩᱞᱟᱹᱲ ᱢᱚᱱ ᱛᱤᱧ, ᱚᱱᱛᱚᱨ ᱨᱮᱭᱟᱜ ᱠᱚᱪᱟᱨᱮ ᱨᱮᱵᱮᱫ ᱢᱮᱥᱮ᱾ ᱯᱷᱤᱞᱤᱯ ᱢᱟᱨᱰᱤᱭᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱯᱟᱹᱨᱥᱤ ᱥᱟᱶᱦᱮᱫ ᱨᱮ ᱯᱤ ᱳ ᱵᱳᱨᱰᱤᱝ ᱟᱜ ᱮᱱᱮᱢ ᱵᱟᱵᱚᱫ ᱛᱮ ᱛᱷᱩᱛᱤ᱾ ᱛᱷᱩᱛᱤᱭᱮᱫᱟᱭ ᱯᱨᱚᱯᱷᱮᱥᱚᱨ ᱡᱳᱜᱮᱱᱫᱨᱚᱱᱟᱛᱷ ᱢᱩᱨᱢᱩ᱾ ᱥᱟᱱᱛᱟᱲᱤ ᱯᱟᱹᱨᱥᱤ ᱪᱟᱨᱪᱟ ᱨᱮᱭᱟᱜ ᱱᱟᱜᱟᱢ ᱨᱮ ᱨᱮᱵᱷᱟᱨᱮᱱᱰ ᱯᱤ ᱳ ᱵᱳᱨᱰᱤᱝ ᱥᱟᱦᱮᱵᱟᱜ ᱧᱩᱛᱩᱢ ᱫᱚ ᱥᱟᱢᱟᱱᱚᱢ ᱚᱠᱠᱷᱚᱨ ᱛᱮ ᱪᱷᱟᱯᱟ ᱟᱠᱟᱱᱟ᱾ ᱨᱮᱵᱷᱟᱨᱮᱱᱰ ᱯᱤ ᱳ ᱵᱳᱨᱰᱤᱝ ᱥᱟᱦᱮᱵᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱯᱳᱞ ᱳᱞᱟᱯᱷ ᱵᱳᱨᱰᱤᱝ᱾ ᱱᱩᱭ ᱫᱚ ᱢᱤᱫᱴᱟᱝ ᱢᱤᱥᱚᱱᱟᱨᱤ ᱥᱟᱦᱮᱵ ᱠᱟᱱᱟᱭ᱾ ᱱᱚᱨᱣᱮ ᱫᱤᱥᱚᱢ ᱨᱮᱭᱟᱜ ᱡᱚᱡᱽᱱᱚᱵᱤᱠ ᱧᱩᱛᱩᱢᱟᱱ ᱴᱷᱟᱶ ᱨᱮ 2 ᱱᱚᱵᱷᱮᱢᱵᱚᱨ 1865 ᱥᱟᱞ ᱨᱮ ᱡᱟᱱᱟᱢ ᱞᱮᱱᱟᱭ᱾ 1890 ᱥᱟᱞ ᱨᱮ 12 ᱡᱟᱱᱩᱣᱟᱨᱤ ᱵᱷᱟᱨᱚᱛ ᱫᱤᱥᱚᱢᱮ ᱦᱮᱡ ᱞᱮᱱᱟᱭ᱾ 1890 ᱥᱟᱞ ᱨᱮ 15 ᱡᱟᱱᱩᱣᱟᱨᱤ ᱫᱚ ᱧᱤᱫᱟᱹ ᱨᱟᱢᱯᱩᱨ ᱦᱟᱴ ᱨᱮᱞᱣᱮ ᱥᱴᱮᱥᱚᱱ ᱨᱮᱭ ᱥᱮᱴᱮᱨ ᱞᱮᱱᱟ᱾ ᱚᱸᱰᱮ ᱠᱷᱚᱱ ᱩᱱᱤ ᱫᱚ ᱵᱮᱱᱟᱜᱟᱲᱤᱭᱟᱹᱭ ᱪᱟᱞᱟᱣ ᱮᱱᱟ᱾ ᱤᱱᱟᱹ ᱛᱟᱭᱚᱢ ᱚᱸᱰᱮ ᱠᱷᱚᱱ 20 ᱠᱤᱞᱳᱢᱤᱴᱟᱨ ᱥᱟᱺᱜᱤᱧ ᱨᱮ ᱢᱮᱱᱟᱜ ᱢᱩᱦᱩᱞ ᱯᱟᱦᱟᱲᱤ ᱠᱚ ᱵᱷᱮᱡᱟ ᱠᱮᱫᱮᱭᱟ᱾ ᱨᱮᱵᱷᱟᱨᱮᱱᱰ ᱥᱠᱨᱮᱯᱥᱨᱩᱰ ᱥᱟᱦᱮᱵ ᱫᱚ ᱢᱩᱦᱩᱞ ᱯᱟᱦᱟᱲᱤ ᱢᱤᱥᱚᱱ ᱨᱮᱭᱟᱜ ᱫᱟᱭᱤᱠ ᱮ ᱧᱟᱢ ᱠᱮᱫᱟ ᱟᱨ ᱥᱟᱱᱛᱟᱲ ᱟᱛᱩ ᱠᱚᱨᱮ ᱫᱟᱬᱟ ᱵᱟᱲᱟ ᱠᱟᱛᱮ ᱥᱟᱱᱛᱟᱲ ᱠᱚ ᱥᱟᱶ ᱮ ᱢᱮᱥᱟᱜ ᱢᱟ ᱢᱮᱱᱛᱮ ᱠᱚ ᱢᱮᱛᱟᱫᱮᱭᱟ, ᱪᱮᱫᱟᱜ ᱥᱮ ᱞᱚᱜᱚᱱ ᱜᱮ ᱥᱟᱱᱛᱟᱲᱤ ᱯᱟᱹᱨᱥᱤ ᱛᱮ ᱨᱚᱲ ᱮ ᱥᱮᱬᱟᱭ ᱢᱟᱭ᱾ ᱨᱮᱵᱷᱟᱨᱮᱱᱰ ᱯᱤ ᱳ ᱵᱳᱨᱰᱤᱝ ᱥᱟᱦᱮᱵ ᱫᱚ ᱢᱩᱦᱩᱞ ᱯᱟᱦᱟᱲᱤ ᱢᱤᱥᱚᱱ ᱨᱮᱭᱟᱜ ᱫᱟᱭᱤᱠ ᱢᱟᱠᱚ ᱮᱢᱟᱫᱮ ᱛᱟᱦᱮᱸᱫ, ᱚᱱᱟ ᱵᱮᱜᱚᱨ ᱦᱚᱸ ᱥᱟᱱᱛᱟᱲᱤ ᱯᱟᱹᱨᱥᱤ ᱟᱨ ᱥᱟᱶᱦᱮᱫ ᱞᱟᱦᱟᱱᱛᱤ ᱨᱮᱭᱟᱜ ᱟᱸᱜᱤᱵᱷᱟᱨ ᱠᱚ ᱮᱢᱟᱫᱮ ᱛᱟᱦᱮᱸᱫ᱾ ᱵᱳᱨᱰᱤᱝ ᱥᱟᱦᱮᱵ ᱫᱚ ᱵᱟᱭᱵᱮᱞ ᱯᱩᱛᱷᱤ ᱥᱟᱱᱛᱟᱲᱤ ᱛᱮ ᱛᱚᱨᱡᱚᱢᱟ ᱟᱠᱟᱫᱟᱭ᱾ ᱦᱚᱲ ᱠᱟᱹᱦᱱᱤ ᱠᱚ ᱛᱩᱢᱟᱹᱞ ᱡᱟᱣᱨᱟ ᱠᱟᱛᱮ ᱤᱝᱨᱮᱡᱤ ᱛᱮ ᱛᱚᱨᱡᱚᱢᱟ ᱟᱠᱟᱫᱟᱭ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱦᱚᱸ ᱤᱝᱨᱮᱡᱤ ᱛᱮ ᱛᱚᱨᱡᱚᱢᱟ ᱟᱠᱟᱫᱟᱭ᱾ ᱥᱟᱱᱛᱟᱲᱤ ᱤᱝᱞᱤᱥ ᱰᱤᱠᱥᱱᱟᱨᱤ ᱯᱩᱛᱷᱤ ᱢᱚᱬᱮ ᱵᱷᱚᱞᱤᱭᱚᱢ ᱛᱮᱭ ᱚᱞ ᱟᱠᱟᱫᱟ᱾ ᱥᱟᱱᱛᱟᱲᱤ ᱯᱟᱹᱨᱥᱤ ᱨᱮᱭᱟᱜ ᱨᱚᱱᱚᱲ ᱯᱩᱛᱷᱤ ᱚᱞ ᱟᱠᱟᱫᱟᱭ᱾ ᱥᱟᱱᱛᱟᱲᱤ ᱯᱟᱹᱨᱥᱤ ᱞᱟᱠᱪᱟᱨ ᱪᱮᱛᱟᱱ ᱟᱭᱢᱟ ᱜᱟᱱ ᱠᱷᱚᱸᱫᱽᱨᱚᱱ ᱥᱟᱠᱟᱢ ᱮ ᱚᱞ ᱟᱠᱟᱫᱟ᱾ ᱚᱱᱟ ᱠᱚᱫᱚ Journal of the Asiatic Society of Bengal ᱨᱮ ᱪᱷᱟᱯᱟ ᱥᱚᱫᱚᱨ ᱟᱠᱟᱱᱟ᱾ ᱯᱤ ᱳ ᱵᱳᱰᱤᱝ ᱥᱟᱦᱮᱵᱽ ᱢᱚᱦᱚᱞ ᱯᱟᱦᱟᱲᱤ ᱢᱤᱥᱚᱱ ᱨᱮᱭᱟᱜ ᱫᱟᱭᱤᱠ ᱮ ᱦᱟᱛᱟᱣ ᱠᱮᱫ ᱛᱟᱭᱚᱢ, ᱮᱞᱚᱭᱥ ᱠᱨᱚᱰᱨᱩᱯ ᱥᱟᱦᱮᱵᱽ ᱫᱚ ᱦᱚᱲ ᱦᱚᱯᱚᱱ ᱨᱮᱱ ᱯᱮᱲᱟ ᱯᱟᱛᱷᱟᱢ ᱨᱮᱭᱟᱜ ᱥᱟᱥᱟᱯᱲᱟᱣᱤᱡ ᱞᱮᱠᱟᱛᱮᱭ ᱵᱟᱦᱞᱤ ᱠᱮᱫᱮᱭᱟ᱾ ᱤᱱᱟᱹ ᱛᱟᱭᱚᱢ ᱠᱷᱟᱱ ᱜᱮ ᱯᱤ ᱳ ᱵᱳᱰᱤᱝ ᱥᱟᱦᱮᱵᱽ ᱫᱚ ᱥᱟᱱᱛᱟᱲᱤ ᱯᱟᱹᱨᱥᱤ ᱨᱮᱭᱟᱜ ᱟᱱᱟᱴ ᱮ ᱟᱹᱭᱠᱟᱹᱣ ᱠᱮᱫᱟ, ᱪᱮᱫᱟᱜ ᱥᱮ ᱟᱡ ᱴᱷᱮᱱ ᱥᱟᱱᱛᱟᱲᱤ ᱯᱟᱹᱨᱥᱤ ᱫᱚ ᱟᱹᱰᱤ ᱜᱮ ᱱᱟᱣᱟ ᱛᱟᱦᱮᱸ ᱠᱟᱱᱟ᱾ ᱚᱱᱟ ᱠᱷᱟᱹᱛᱤᱨ ᱛᱮᱜᱮ ᱩᱱᱤ ᱫᱚ ᱥᱟᱱᱛᱟᱲᱤ ᱯᱟᱹᱨᱥᱤ ᱥᱮᱬᱟᱭ ᱞᱟᱹᱜᱤᱫ ᱮ ᱨᱤᱠᱟᱹ ᱠᱮᱫᱼᱟ᱾ ᱨᱮᱵᱷᱟᱨᱮᱱᱰ ᱯᱤ ᱳ ᱵᱳᱰᱤᱝ ᱥᱟᱦᱮᱵᱽ ᱟᱭᱢᱟ ᱜᱟᱱ ᱯᱩᱛᱷᱤ ᱠᱚᱭ ᱚᱞ ᱟᱠᱟᱫᱟ᱾ ᱚᱱᱟ ᱠᱚ ᱢᱩᱫᱽᱨᱮ ᱠᱩᱠᱞᱤ ᱯᱩᱛᱷᱤ ᱫᱚ 1899 ᱥᱟᱞ ᱨᱮ ᱪᱷᱟᱯᱟ ᱥᱚᱫᱚᱨ ᱟᱠᱟᱱᱟ᱾ ᱤᱱᱟᱹ ᱛᱟᱭᱚᱢ ᱵᱟᱭᱵᱮᱞ ᱱᱟᱣᱟ ᱱᱤᱭᱚᱢ ᱥᱟᱱᱛᱟᱲᱤ ᱛᱮ ᱛᱚᱨᱡᱚᱢᱟ ᱟᱠᱟᱫᱟᱭ 1906 ᱥᱟᱞ ᱨᱮ᱾ ᱤᱱᱟᱹ ᱛᱟᱭᱚᱢ ᱥᱮᱨᱮᱧ ᱯᱩᱛᱷᱤ 1912 ᱥᱟᱞ ᱨᱮ ᱪᱷᱟᱯᱟ ᱥᱚᱫᱚᱨ ᱟᱠᱟᱱᱟ᱾ ᱵᱟᱭᱵᱮᱞ ᱢᱟᱨᱮ ᱱᱤᱭᱚᱢ ᱥᱟᱱᱛᱟᱲᱤ ᱛᱮ ᱛᱚᱨᱡᱚᱢᱟ ᱟᱠᱟᱫᱟᱭ 1914 ᱥᱟᱞ ᱨᱮ᱾ ᱜᱤᱨᱡᱟᱹ ᱫᱷᱟᱨᱟ 1917 ᱥᱟᱞ ᱨᱮ ᱪᱷᱟᱯᱟ ᱥᱚᱫᱚᱨ ᱟᱠᱟᱫᱟᱭ᱾ ᱦᱚᱲ ᱠᱟᱹᱦᱱᱤ ᱠᱚ ᱛᱩᱢᱟᱹᱞ ᱡᱟᱨᱣᱟ ᱠᱟᱛᱮ 1924 ᱥᱟᱞ ᱨᱮ ᱪᱷᱟᱯᱟ ᱥᱚᱫᱚᱨ ᱟᱠᱟᱫᱟᱭ᱾ A Chapter of Santali Folklore 1924 ᱥᱟᱞ ᱨᱮ ᱪᱷᱟᱯᱟ ᱥᱚᱫᱚᱨ ᱟᱠᱟᱫᱟ᱾ ᱥᱟᱱᱛᱟᱞ ᱯᱷᱳᱠ ᱴᱮᱞᱥ ᱯᱩᱭᱞᱩ ᱛᱷᱚᱠ ᱨᱮᱭᱟᱜ ᱯᱩᱛᱷᱤ 1925 ᱥᱟᱞ ᱨᱮ, ᱫᱚᱥᱟᱨ ᱛᱷᱚᱠ ᱨᱮᱭᱟᱜ ᱯᱩᱛᱷᱤ ᱫᱚ 1929 ᱥᱟᱞ ᱨᱮ ᱪᱷᱟᱯᱟ ᱥᱚᱫᱚᱨ ᱟᱠᱟᱫᱟ᱾ ᱮ ᱥᱟᱱᱛᱟᱞ ᱰᱤᱠᱥᱱᱟᱨᱤ ᱯᱩᱛᱷᱤ ᱢᱚᱬᱮ ᱵᱷᱚᱞᱤᱭᱚᱢ ᱛᱮ ᱪᱷᱟᱯᱟ ᱥᱚᱫᱚᱨ ᱟᱠᱟᱱᱟ᱾ ᱯᱩᱭᱞᱩ ᱛᱷᱚᱠ 1932 ᱥᱟᱞ ᱨᱮ, ᱫᱚᱥᱟᱨ ᱛᱷᱚᱠ 1934 ᱥᱟᱞ ᱨᱮ, ᱛᱮᱥᱟᱨ ᱛᱷᱚᱠ 1935 ᱥᱟᱞ ᱨᱮ, ᱯᱩᱱᱟᱜ ᱛᱷᱚᱠ 1935 ᱥᱟᱞ ᱨᱮ, ᱢᱚᱬᱮᱭᱟᱱᱟᱜ ᱛᱷᱚᱠ ᱫᱚ 1936 ᱥᱟᱞ ᱨᱮ᱾ ᱚᱱᱟ ᱛᱟᱭᱚᱢ Materials for a Santali Grammar ᱯᱩᱛᱷᱤ ᱵᱟᱨ ᱛᱷᱚᱠ ᱛᱮᱭ ᱪᱷᱟᱯᱟ ᱥᱚᱫᱚᱨ ᱟᱠᱟᱫᱟ᱾ ᱯᱩᱭᱞᱩ ᱛᱷᱚᱠ ᱫᱚ 1922 ᱥᱟᱞ ᱨᱮ, ᱫᱚᱥᱟᱨ ᱛᱷᱚᱠ ᱫᱚ 1929 ᱥᱟᱞ ᱨᱮ᱾ ᱤᱱᱟᱹ ᱛᱟᱭᱚᱢ A Santali Grammar for Beginners ᱯᱩᱛᱷᱤ ᱫᱚ 1929 ᱥᱟᱞ ᱨᱮ ᱪᱷᱟᱯᱟ ᱥᱚᱫᱚᱨ ᱟᱠᱟᱱ ᱛᱟᱭᱟ᱾ ᱤᱱᱟᱹ ᱛᱟᱭᱚᱢ Studies in Santal Medicine and Connected Folklore ᱧᱩᱛᱩᱢ ᱛᱮ ᱢᱤᱫᱴᱟᱝ ᱯᱩᱛᱷᱤ ᱯᱮᱭᱟ ᱛᱷᱚᱠ ᱛᱮᱭ ᱪᱷᱟᱯᱟ ᱩᱪᱷᱟᱹᱱ ᱟᱠᱟᱫᱟ᱾ ᱯᱩᱭᱞᱩ ᱛᱷᱚᱠ ᱫᱚ 1925 ᱥᱟᱞ ᱨᱮ ᱪᱷᱟᱯᱟ ᱥᱚᱫᱚᱨ ᱟᱠᱟᱱᱟ᱾ ᱫᱚᱥᱟᱨ ᱛᱷᱚᱠ ᱫᱚ 1927 ᱥᱟᱞ ᱨᱮ ᱪᱷᱟᱯᱟ ᱥᱚᱫᱚᱨ ᱟᱠᱟᱱᱟ᱾ ᱛᱮᱥᱟᱨ ᱛᱷᱚᱠ ᱫᱚ 1940 ᱥᱟᱞ ᱨᱮ ᱪᱷᱟᱯᱟ ᱥᱚᱫᱚᱨ ᱟᱠᱟᱱᱟ᱾ ᱤᱱᱟᱹ ᱛᱟᱭᱚᱢ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱫᱚ 1942 ᱥᱟᱞ ᱨᱮ ᱛᱚᱨᱡᱚᱢᱟ ᱟᱠᱟᱫᱟᱭ ᱤᱝᱨᱮᱡᱤ ᱛᱮ᱾ ᱚᱱᱟ ᱯᱩᱛᱷᱤ ᱨᱮᱭᱟᱜ ᱧᱩᱛᱩᱢ ᱫᱚ ᱦᱩᱭᱩᱜ ᱠᱟᱱᱟ Traditional and Institutions of the Santals᱾ ᱱᱚᱜᱼᱚ ᱱᱚᱣᱟ ᱯᱩᱛᱷᱤ ᱠᱚᱭ ᱚᱞ ᱟᱠᱟᱫᱟ ᱯᱤ ᱳ ᱵᱳᱰᱤᱝ ᱥᱟᱦᱮᱵᱽ᱾ ᱱᱤᱛᱚᱜ ᱫᱚᱵᱚᱱ ᱧᱮᱞᱟ ᱯᱤ ᱳ ᱵᱳᱰᱤᱝ ᱥᱟᱦᱮᱵᱽ ᱥᱟᱱᱛᱟᱲᱤ ᱯᱟᱹᱨᱥᱤ ᱨᱮᱭᱟᱜ ᱨᱚᱱᱚᱲ ᱤᱫᱤ ᱠᱟᱛᱮ ᱚᱠᱟ ᱞᱮᱠᱟᱭ ᱜᱟᱞᱚᱪ ᱟᱠᱟᱫᱟ᱾ ᱨᱮᱵᱷᱟᱨᱮᱱᱰ ᱯᱤ ᱳ ᱵᱳᱰᱤᱝ ᱥᱟᱦᱮᱵᱽ ᱫᱚ ᱥᱟᱱᱛᱟᱲᱤ ᱯᱟᱹᱨᱥᱤ ᱨᱤᱱᱤᱡ ᱟᱹᱰᱤ ᱢᱟᱨᱟᱝ ᱜᱟᱹᱠᱷᱩᱲᱤᱭᱟᱹ ᱠᱟᱱᱟᱭ᱾ ᱩᱱᱤ ᱫᱚ ᱥᱟᱱᱛᱟᱲᱤ ᱯᱟᱹᱨᱥᱤ ᱨᱮᱭᱟᱜ ᱨᱚᱱᱚᱲ ᱤᱫᱤ ᱠᱟᱛᱮ ᱠᱷᱟᱸᱫᱽᱨᱤ ᱥᱮ ᱜᱟᱹᱦᱤᱨ ᱥᱟᱺᱦᱤᱡ ᱮ ᱜᱟᱞᱚᱪ ᱟᱠᱟᱫᱟ᱾ ᱟᱡ ᱞᱟᱦᱟᱨᱮ ᱨᱮᱵᱷᱟᱨᱮᱱᱰ ᱡᱟᱨᱢᱤᱭᱟ ᱯᱷᱤᱞᱤᱯᱥ ᱥᱟᱦᱮᱵᱽ ᱟᱨ ᱨᱮᱵᱷᱟᱨᱮᱱᱰ ᱮᱞ ᱳ ᱥᱠᱨᱮᱯᱥᱨᱩᱰ ᱥᱟᱦᱮᱵᱽ ᱛᱤᱠᱤᱱ ᱥᱟᱱᱛᱟᱲᱤ ᱯᱟᱹᱨᱥᱤ ᱨᱮᱭᱟᱜ ᱨᱚᱱᱚᱲ ᱤᱫᱤ ᱠᱟᱛᱮ ᱠᱤᱱ ᱜᱟᱞᱚᱪ ᱟᱠᱟᱫᱟ᱾ ᱢᱮᱱᱠᱷᱟᱱ ᱥᱟᱱᱛᱟᱲᱤ ᱨᱚᱱᱚᱲ ᱪᱮᱛᱟᱱ ᱵᱳᱰᱤᱝ ᱥᱟᱦᱮᱵᱟᱜ ᱜᱮᱭᱟᱱ ᱫᱚ ᱟᱹᱰᱤ ᱛᱮᱫ ᱜᱮ ᱵᱟᱹᱲᱛᱤᱭᱟ᱾ A Santali Grammar for Beginners ᱧᱩᱛᱩᱢ ᱛᱮ ᱢᱤᱫᱴᱟᱝ ᱨᱚᱱᱚᱲ ᱯᱩᱛᱷᱤ ᱚᱞ ᱟᱠᱟᱫᱟᱭ᱾ ᱱᱚᱣᱟ ᱫᱚ ᱯᱩᱭᱞᱩ 1929 ᱥᱟᱞ ᱨᱮ ᱪᱷᱟᱯᱟ ᱥᱚᱫᱚᱨ ᱟᱠᱟᱱᱟ᱾ ᱥᱟᱱᱛᱟᱞ ᱯᱟᱨᱜᱟᱱᱟ ᱨᱮᱭᱟᱜ ᱢᱩᱦᱩᱞ ᱯᱟᱦᱟᱲᱤ ᱠᱷᱚᱱ ᱱᱚᱣᱟ ᱯᱩᱛᱷᱤ ᱨᱮᱫᱚ ᱥᱟᱱᱛᱟᱲᱤ ᱯᱟᱹᱨᱥᱤ ᱨᱮᱭᱟᱜ ᱨᱚᱱᱚᱲ ᱤᱫᱤ ᱠᱟᱛᱮ ᱮᱛᱚᱦᱚᱵ ᱛᱷᱚᱠ ᱨᱮᱭᱟᱜ ᱫᱷᱟᱨᱚᱱᱟ ᱠᱚ ᱤᱫᱤ ᱠᱟᱛᱮ ᱜᱟᱞᱚᱪ ᱟᱠᱟᱱᱟ᱾ ᱱᱚᱣᱟ ᱯᱩᱛᱷᱤ ᱛᱩᱱᱠᱷᱤ ᱞᱮᱠᱷᱟᱱ ᱧᱮᱞᱚᱜᱼᱟ, ᱯᱩᱭᱞᱩ ᱨᱮᱜᱮ ᱟᱲᱟᱝ ᱠᱚ ᱤᱫᱤ ᱠᱟᱛᱮ ᱜᱟᱞᱚᱪ ᱟᱠᱟᱫᱟᱭ᱾ ᱥᱟᱱᱛᱟᱲᱤ ᱯᱟᱹᱨᱥᱤ ᱨᱮᱭᱟᱜ ᱨᱟᱦᱟ ᱟᱲᱟᱝ ᱠᱚᱭ ᱩᱫᱩᱜ ᱥᱚᱫᱚᱨ ᱟᱠᱟᱫᱟ᱾ ᱵᱳᱰᱤᱝ ᱥᱟᱦᱮᱵᱽ ᱫᱚ ᱥᱟᱱᱛᱟᱲᱤ ᱯᱟᱹᱨᱥᱤ ᱨᱮᱭᱟᱜ 17 ᱜᱚᱴᱟᱝ, ᱢᱮᱱᱫᱚ 17ᱴᱤ ᱡᱩᱨᱤ ᱨᱟᱦᱟ ᱟᱲᱟᱝ ᱮ ᱯᱟᱸᱡᱟ ᱧᱟᱢ ᱟᱠᱟᱫᱟ᱾ ᱡᱩᱨᱤ ᱨᱟᱦᱟ ᱟᱲᱟᱝ ᱫᱚ ᱤᱝᱨᱮᱡᱤ ᱛᱮ ᱰᱤᱯᱛᱷᱚᱝ ᱠᱚ ᱢᱮᱛᱟᱜ ᱠᱟᱱᱟ᱾ ᱱᱚᱣᱟ ᱵᱮᱜᱚᱨ ᱦᱚᱸ ᱥᱟᱱᱛᱟᱲᱤ ᱟᱲᱟᱝ ᱠᱚ ᱚᱠᱟ ᱫᱚ ᱰᱟᱴᱟ ᱛᱟᱹᱨᱤ ᱟᱲᱟᱝ ᱠᱟᱱᱟ, ᱚᱠᱟ ᱫᱚ ᱞᱩᱴᱤ ᱛᱟᱹᱨᱤ ᱟᱲᱟᱝ ᱠᱟᱱᱟ, ᱚᱠᱟ ᱫᱚ ᱛᱟᱹᱨᱩ ᱛᱟᱹᱨᱤ ᱟᱲᱟᱝ ᱠᱟᱱᱟ, ᱚᱱᱟ ᱠᱚ ᱯᱟᱸᱡᱟ ᱧᱟᱢ ᱟᱠᱟᱫᱟᱭ᱾ ᱱᱚᱰᱮ ᱩᱭᱦᱟᱹᱨ ᱫᱚᱦᱚ ᱞᱟᱹᱠᱛᱤᱜ ᱠᱟᱱᱟ ᱡᱮ ᱵᱳᱰᱤᱝ ᱥᱟᱦᱮᱵᱽ ᱥᱟᱱᱛᱟᱲᱤ ᱯᱟᱹᱨᱥᱤ ᱪᱟᱨᱪᱟᱭᱮᱫ ᱵᱮᱛᱟᱲ ᱨᱮ ᱥᱟᱱᱛᱟᱲᱤ ᱯᱟᱹᱨᱥᱤ ᱫᱚ ᱨᱚᱲ ᱯᱟᱹᱨᱥᱤ ᱥᱮ ᱢᱳᱣᱠᱷᱤᱠ ᱵᱷᱟᱥᱟ ᱥᱮ ᱚᱨᱟᱞ ᱞᱮᱝᱜᱩᱭᱮᱡᱽ ᱞᱮᱠᱟ ᱛᱮᱜᱮ ᱩᱯᱨᱩᱢ ᱟᱠᱟᱱᱟ᱾ A Santali Grammar for Beginners ᱯᱩᱛᱷᱤ ᱨᱮ ᱥᱟᱱᱛᱟᱲᱤ ᱯᱟᱹᱨᱥᱤ ᱨᱮᱭᱟᱜ ᱡᱟᱱᱟᱝ ᱤᱫᱤ ᱠᱟᱛᱮ ᱜᱟᱞᱚᱪ ᱟᱠᱟᱫᱟᱭ᱾ ᱥᱟᱱᱛᱟᱲᱤ ᱯᱟᱹᱨᱥᱤ ᱨᱮᱭᱟᱜ ᱜᱚᱴᱟᱱ ᱤᱫᱤ ᱠᱟᱛᱮ ᱦᱚᱸ ᱵᱳᱰᱤᱝ ᱥᱟᱦᱮᱵᱽ ᱫᱚᱭ ᱜᱟᱞᱚᱪ ᱟᱠᱟᱫᱟ᱾ ᱨᱚᱲᱚᱜ ᱠᱟᱱ ᱥᱟᱱᱛᱟᱲᱤ ᱯᱟᱹᱨᱥᱤ ᱠᱷᱚᱱ ᱥᱮ ᱢᱳᱣᱠᱷᱤᱠ ᱵᱷᱟᱥᱟ ᱥᱮ ᱥᱟᱱᱛᱟᱲᱤ ᱚᱨᱟᱞ ᱞᱮᱝᱜᱩᱭᱮᱡᱽ ᱠᱷᱚᱱ ᱵᱳᱰᱤᱝ ᱥᱟᱦᱮᱵᱽ ᱫᱚ ᱥᱟᱱᱛᱟᱲᱤ ᱯᱟᱹᱨᱥᱤ ᱨᱮᱭᱟᱜ ᱪᱚᱨᱤᱛ ᱠᱚᱭ ᱯᱟᱸᱡᱟ ᱧᱟᱢ ᱟᱠᱟᱫᱟ᱾ ᱥᱟᱱᱛᱟᱲᱤ ᱯᱟᱹᱨᱥᱤ ᱨᱮ ᱟᱨᱴᱤᱠᱮᱞ ᱠᱚ ᱵᱩᱡᱷᱟᱹᱣ ᱞᱟᱹᱜᱤᱫ ᱰᱤᱴᱟᱨᱢᱤᱱᱮᱴᱤᱵᱷ ᱥᱟᱯᱷᱤᱠᱥ ᱥᱮ ᱩᱱᱩᱫᱩᱜ ᱡᱮᱞᱮᱫ ᱠᱚ ᱡᱮᱞᱮᱫᱚᱜ ᱠᱟᱱᱟ᱾ ᱥᱟᱱᱛᱟᱲᱤ ᱯᱟᱹᱨᱥᱤ ᱨᱮ ᱱᱚᱣᱟ ᱪᱚᱨᱤᱛ ᱦᱚᱸ ᱵᱳᱰᱤᱝ ᱥᱟᱦᱮᱵᱽ ᱮ ᱩᱫᱩᱜ ᱥᱚᱫᱚᱨ ᱟᱠᱟᱫᱟ᱾ ᱯᱳᱥᱴ ᱯᱚᱡᱤᱥᱚᱱᱥ, ᱡᱟᱦᱟᱸ ᱫᱚ ᱥᱟᱱᱛᱟᱲᱤ ᱛᱮ ᱡᱮᱱᱮᱫ ᱵᱚᱱ ᱢᱮᱛᱟᱜ ᱠᱟᱱᱟ, ᱱᱚᱣᱟ ᱨᱮᱭᱟᱜ ᱵᱮᱣᱦᱟᱨ ᱥᱟᱱᱛᱟᱲᱤ ᱯᱟᱹᱨᱥᱤ ᱨᱮ ᱟᱹᱰᱤ ᱱᱟᱯᱟᱭ ᱯᱤ ᱳ ᱵᱳᱰᱤᱝ ᱥᱟᱦᱮᱵᱽ ᱟᱡᱟᱜ ᱨᱚᱱᱚᱲ ᱯᱩᱛᱷᱤ ᱨᱮᱭ ᱩᱫᱩᱜ ᱥᱚᱫᱚᱨ ᱟᱠᱟᱫᱟ᱾ ᱥᱟᱱᱛᱟᱲᱤ ᱛᱮ ᱡᱟᱦᱟᱸ ᱡᱮᱱᱮᱫ ᱵᱚᱱ ᱢᱮᱛᱟᱜ ᱠᱟᱱᱟ, ᱚᱱᱟ ᱡᱮᱱᱮᱫ ᱨᱮᱭᱟᱜ ᱵᱮᱣᱦᱟᱨ ᱥᱟᱱᱛᱟᱲᱤ ᱯᱟᱹᱨᱥᱤ ᱨᱮ ᱚᱠᱟ ᱞᱮᱠᱟ ᱦᱩᱭᱩᱜ ᱠᱟᱱᱟ, ᱱᱚᱣᱟ ᱠᱚ ᱯᱤ ᱳ ᱵᱳᱰᱤᱝ ᱥᱟᱦᱮᱵᱽ ᱟᱡᱟᱜ ᱨᱚᱱᱚᱲ ᱯᱩᱛᱷᱤ ᱨᱮ ᱟᱹᱰᱤ ᱱᱟᱯᱟᱭ ᱜᱟᱞᱚᱪ ᱥᱚᱫᱚᱨ ᱟᱠᱟᱫᱟ᱾ ᱱᱚᱝᱠᱟ ᱜᱮ ᱥᱟᱱᱛᱟᱲᱤ ᱯᱟᱹᱨᱥᱤ ᱨᱮ ᱯᱳᱥᱴ ᱯᱚᱡᱤᱥᱚᱱ ᱫᱚ ᱥᱮ ᱡᱮᱱᱮᱫ ᱫᱚ ᱢᱩᱵᱷᱢᱮᱱᱴ ᱥᱮ ᱞᱟᱲᱪᱟᱲ ᱨᱮᱭᱟᱜ ᱠᱟᱛᱷᱟ ᱟᱸᱜᱚᱪ ᱦᱚᱪᱚ ᱵᱚᱱᱟᱭ᱾ ᱱᱚᱝᱠᱟᱱ ᱟᱭᱢᱟ ᱫᱟᱹᱭᱠᱟᱹ ᱨᱚᱱᱚᱲ ᱯᱩᱛᱷᱤ ᱨᱮ ᱵᱳᱰᱤᱝ ᱥᱟᱦᱮᱵᱽ ᱫᱚᱭ ᱩᱫᱩᱜ ᱥᱚᱫᱚᱨ ᱟᱠᱟᱫᱟ᱾ ᱵᱳᱰᱤᱝ ᱥᱟᱦᱮᱵᱽ ᱥᱟᱱᱛᱟᱲᱤ ᱯᱟᱹᱨᱥᱤ ᱟᱹᱰᱤ ᱱᱟᱯᱟᱭ ᱞᱮᱠᱟᱭ ᱛᱚᱡᱽᱵᱤᱡ ᱟᱠᱟᱫᱟᱭ᱾ ᱱᱚᱣᱟ ᱛᱚᱡᱽᱵᱤᱡ ᱨᱮᱭᱟᱜ ᱠᱟᱛᱷᱟ ᱟᱵᱚ ᱴᱷᱮᱱ ᱟᱹᱰᱤ ᱫᱟᱢᱟᱱᱟᱜ ᱠᱟᱱᱟ, ᱪᱮᱫᱟᱜ ᱥᱮ ᱵᱳᱰᱤᱝ ᱥᱟᱦᱮᱵᱽ ᱞᱟᱦᱟ ᱥᱟᱱᱛᱟᱲᱤ ᱯᱟᱹᱨᱥᱤ ᱤᱫᱤ ᱠᱟᱛᱮ ᱫᱚ ᱱᱩᱱᱟᱹᱝ ᱜᱟᱹᱦᱤᱨ ᱥᱟᱺᱦᱤᱡ ᱟᱨ ᱠᱷᱟᱸᱫᱽᱨᱤ ᱥᱟᱺᱦᱤᱡ ᱫᱚ ᱚᱠᱚᱭ ᱦᱚᱸ ᱟᱹᱣᱨᱤ ᱠᱚ ᱜᱟᱞᱚᱪᱟ᱾ ᱥᱟᱱᱛᱟᱲᱤ ᱫᱚ ᱢᱤᱫᱴᱟᱝ ᱢᱳᱣᱠᱷᱤᱠ ᱯᱟᱹᱨᱥᱤ ᱥᱮ ᱚᱨᱟᱞ ᱞᱮᱝᱜᱩᱭᱮᱡᱽ ᱥᱮ ᱨᱚᱲ ᱯᱟᱹᱨᱥᱤ ᱞᱮᱠᱟᱛᱮ ᱟᱭᱢᱟ ᱥᱮᱨᱢᱟ ᱪᱚᱞ ᱦᱮᱡ ᱟᱠᱟᱱᱟ᱾ ᱚᱱᱟ ᱨᱚᱲ ᱯᱟᱹᱨᱥᱤ ᱠᱷᱚᱱ ᱥᱟᱱᱛᱟᱲᱤ ᱯᱟᱹᱨᱥᱤ ᱨᱮᱭᱟᱜ ᱨᱚᱱᱚᱲ ᱠᱟᱴᱷᱟᱢᱳ ᱵᱳᱰᱤᱝ ᱥᱟᱦᱮᱵᱽ ᱮ ᱯᱟᱸᱡᱟ ᱛᱩᱫ ᱟᱵᱚᱱ ᱠᱟᱱᱟ᱾ ᱯᱤ ᱳ ᱵᱳᱰᱤᱝ ᱥᱟᱦᱮᱵᱟᱜ ᱨᱚᱱᱚᱲ ᱯᱩᱛᱷᱤ ᱟᱨᱦᱚᱸ ᱱᱟᱯᱟᱭ ᱞᱮᱠᱟ ᱵᱚᱱ ᱛᱩᱱᱠᱷᱤ ᱞᱮᱠᱷᱟᱱ ᱵᱚᱱ ᱧᱮᱞᱟ, A Santali Grammar for Beginners ᱯᱩᱛᱷᱤ ᱨᱮ ᱵᱳᱰᱤᱝ ᱥᱟᱦᱮᱵᱽ ᱥᱟᱱᱛᱟᱲᱤ ᱯᱟᱹᱨᱥᱤ ᱨᱮ ᱚᱠᱟ ᱞᱮᱠᱟ ᱵᱚᱱ ᱞᱮᱠᱷᱟᱭᱟ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10, 11, 12, 13, 14, ᱱᱚᱜᱼᱚ ᱱᱚᱝᱠᱟᱱ ᱞᱮᱠᱷᱟ ᱵᱩᱡᱷᱟᱹᱣᱟᱱ ᱟᱹᱲᱟᱹ ᱠᱚᱦᱚᱸᱭ ᱩᱫᱩᱜ ᱥᱚᱫᱚᱨ ᱟᱠᱟᱫ ᱵᱚᱱᱟ᱾ ᱵᱳᱰᱤᱝ ᱥᱟᱦᱮᱵᱽ ᱫᱚ ᱟᱡᱟᱜ ᱨᱚᱱᱚᱲ ᱯᱩᱛᱷᱤ ᱨᱮ ᱟᱹᱲᱟᱹ ᱯᱟᱹᱨᱤᱥ ᱠᱚ ᱤᱫᱤ ᱠᱟᱛᱮ ᱩᱴᱤ ᱩᱴᱤ ᱜᱟᱞᱚᱪ ᱟᱠᱟᱫᱟᱭ᱾ ᱡᱮᱞᱮᱠᱟ, ᱚᱠᱟ ᱫᱚ ᱧᱩᱱᱩᱢ ᱯᱟᱹᱨᱤᱥ ᱟᱹᱲᱟᱹ ᱠᱚ ᱠᱟᱱᱟ, ᱚᱠᱟ ᱫᱚ ᱩᱧᱩᱢ ᱯᱟᱹᱨᱤᱥ ᱟᱹᱲᱟᱹ ᱠᱚ ᱠᱟᱱᱟ, ᱚᱠᱟ ᱫᱚ ᱠᱟᱹᱱᱣᱟᱹ ᱯᱟᱹᱨᱤᱥ ᱟᱹᱲᱟᱹ ᱠᱚ ᱠᱟᱱᱟ᱾ ᱥᱟᱱᱛᱟᱲᱤ ᱯᱟᱹᱨᱥᱤ ᱨᱮ ᱱᱟᱝ ᱚᱠᱟ ᱞᱮᱠᱟ ᱢᱮᱱᱟᱜ ᱟᱠᱟᱫᱟ, ᱱᱟᱝ ᱚᱠᱟ ᱞᱮᱠᱟ ᱦᱟᱹᱴᱤᱧ ᱟᱠᱟᱱᱟ, ᱥᱟᱱᱛᱟᱲᱤ ᱯᱟᱹᱨᱥᱤ ᱨᱮ ᱱᱟᱝ ᱨᱮᱭᱟᱜ ᱜᱚᱲᱦᱚᱱ ᱜᱮ ᱵᱟᱝ ᱪᱮᱫ ᱞᱮᱠᱟᱱᱟ, ᱱᱚᱣᱟ ᱠᱚ ᱤᱫᱤ ᱠᱟᱛᱮ ᱵᱳᱰᱤᱝ ᱥᱟᱦᱮᱵᱽ ᱟᱡᱟᱜ ᱨᱚᱱᱚᱲ ᱯᱩᱛᱷᱤ ᱨᱮ ᱩᱴᱤ ᱩᱴᱤ ᱜᱟᱞᱚᱪ ᱟᱠᱟᱫᱟ᱾ ᱯᱤ.ᱳ. ᱵᱳᱰᱤᱝ ᱥᱟᱦᱮᱵᱽ ᱥᱟᱱᱛᱟᱲᱤ ᱯᱟᱹᱨᱥᱤ ᱫᱚ ᱥᱟᱬᱮᱥᱤᱭᱟᱹ ᱫᱷᱟᱨᱟᱛᱮᱭ ᱜᱟᱞᱚᱪ ᱟᱠᱟᱫᱟ᱾ ᱡᱮᱞᱮᱠᱟ, ᱯᱤ.ᱳ. ᱵᱳᱰᱤᱝ ᱥᱟᱦᱮᱵᱽ ᱚᱞᱟᱜ Material for Santali Grammar, Mostly Phonetic, ᱱᱚᱜᱼᱚ ᱱᱚᱣᱟ ᱯᱩᱛᱷᱤ ᱨᱮᱫᱚ ᱥᱟᱱᱛᱟᱲᱤ ᱯᱟᱹᱨᱥᱤ ᱪᱮᱛᱟᱱ ᱫᱷᱚᱱᱤ ᱛᱚᱛᱛᱚ ᱥᱮ ᱟᱲᱟᱝ ᱛᱮᱛᱮᱫ ᱤᱫᱤ ᱠᱟᱛᱮᱭ ᱜᱟᱞᱚᱪ ᱟᱠᱟᱫᱟ᱾ ᱯᱤ.ᱳ. ᱵᱳᱰᱤᱝ ᱥᱟᱦᱮᱵᱽ ᱥᱟᱱᱛᱟᱲᱤ ᱯᱟᱹᱨᱥᱤ ᱨᱮᱭᱟᱜ ᱟᱲᱟᱝ ᱠᱚ, ᱡᱮᱞᱮᱠᱟ ᱨᱟᱦᱟ ᱟᱲᱟᱝ, ᱚᱱᱟ ᱠᱚᱢᱟᱭ ᱠᱷᱟᱹᱱᱫᱽᱨᱤ ᱥᱟᱺᱦᱤᱡ ᱮ ᱥᱟᱞᱟ ᱵᱟᱪᱷᱟᱣ ᱟᱠᱟᱫᱟ᱾ ᱚᱱᱠᱟᱜᱮ 17ᱴᱤ ᱡᱩᱨᱤ ᱨᱟᱦᱟ ᱟᱲᱟᱝ ᱮ ᱯᱟᱸᱡᱟ ᱛᱩᱫ ᱟᱠᱟᱫᱟᱭ᱾ ᱵᱳᱰᱤᱝ ᱥᱟᱦᱮᱵᱽ ᱥᱩᱫᱷᱩ ᱯᱟᱸᱡᱟ ᱛᱩᱫ ᱥᱩᱢᱩᱝ ᱨᱮᱫᱚ ᱡᱤᱨᱟᱹᱣ ᱵᱟᱭ ᱛᱟᱦᱮᱸ ᱞᱮᱱᱟ᱾ ᱱᱚᱣᱟ ᱡᱩᱨᱤ ᱨᱟᱦᱟ ᱟᱲᱟᱝ ᱠᱚ ᱟᱨᱦᱚᱸ ᱜᱟᱹᱦᱤᱨ ᱥᱟᱺᱦᱤᱡ ᱮ ᱛᱩᱱᱠᱷᱤ ᱠᱮᱜᱼᱟᱭ᱾ ᱛᱩᱱᱠᱷᱤ ᱠᱟᱛᱮ ᱧᱮᱞ ᱮᱱᱟ ᱡᱮ ᱱᱚᱣᱟ ᱡᱩᱨᱤ ᱨᱟᱦᱟ ᱟᱲᱟᱝ ᱠᱚ ᱢᱩᱫᱽᱨᱮ ᱯᱮ ᱞᱮᱠᱟᱱᱟᱜ ᱪᱚᱨᱤᱛ ᱧᱮᱞ ᱮᱱᱟ᱾ ᱱᱚᱣᱟ ᱯᱮ ᱞᱮᱠᱟᱱ ᱪᱚᱨᱤᱛ ᱠᱚ ᱢᱩᱫᱽᱨᱮ ᱡᱮᱞᱮᱠᱟ ᱦᱟᱹᱴᱤᱧ ᱟᱠᱟᱱᱟ ᱰᱤᱥᱮᱱᱰᱤᱝ, ᱮᱥᱮᱱᱰᱤᱝ, ᱞᱮᱵᱷᱮᱞ ᱜᱞᱟᱭᱤᱰ᱾ ᱢᱮᱱᱫᱚ ᱯᱩᱭᱞᱩ ᱨᱮ ᱡᱩᱨᱤ ᱨᱟᱦᱟ ᱟᱲᱟᱝ ᱢᱟᱱᱮ ᱫᱚ ᱥᱩᱨ ᱥᱩᱨ ᱵᱟᱨᱭᱟ ᱨᱟᱦᱟ ᱟᱲᱟᱝ ᱢᱤᱫ ᱴᱷᱮᱱ ᱥᱮ ᱢᱤᱫ ᱛᱮ ᱵᱟᱹᱭᱥᱟᱹᱜ ᱠᱟᱱᱟ᱾ ᱰᱤᱥᱮᱱᱰᱤᱝ ᱨᱮᱫᱚ ᱯᱩᱭᱞᱩ ᱨᱮᱱᱟᱜ ᱨᱟᱦᱟ ᱟᱲᱟᱝ ᱡᱟᱹᱥᱛᱤ ᱩᱪᱨᱟᱹᱱᱚᱜᱼᱟ ᱟᱨ ᱢᱩᱪᱟᱹᱫ ᱨᱮᱱᱟᱜ ᱨᱟᱦᱟ ᱟᱲᱟᱝ ᱫᱚ ᱱᱟᱥᱮ ᱧᱚᱜ ᱩᱪᱨᱟᱹᱱᱚᱜᱼᱟ᱾ ᱮᱥᱮᱱᱰᱤᱝ ᱨᱮᱫᱚ ᱯᱩᱭᱞᱩ ᱨᱮᱱᱟᱜ ᱨᱟᱦᱟ ᱟᱲᱟᱝ ᱫᱚ ᱠᱚᱢ ᱧᱚᱜ ᱩᱪᱨᱟᱹᱱᱚᱜᱼᱟ ᱟᱨ ᱢᱩᱪᱟᱹᱫ ᱨᱮᱭᱟᱜ ᱥᱮ ᱫᱚᱥᱟᱨ ᱨᱟᱦᱟ ᱟᱲᱟᱝ ᱫᱚ ᱡᱟᱹᱥᱛᱤ ᱠᱟᱭᱛᱮ ᱩᱪᱨᱟᱹᱱᱚᱜᱼᱟ᱾ ᱟᱨ ᱞᱮᱵᱷᱮᱞ ᱜᱞᱟᱭᱤᱰ ᱡᱩᱨᱤ ᱨᱟᱦᱟ ᱟᱲᱟᱝ ᱨᱮᱫᱚ ᱵᱟᱱᱟᱨ ᱨᱟᱦᱟ ᱟᱲᱟᱝ ᱜᱮ ᱥᱚᱢᱟᱱ ᱛᱮ ᱩᱪᱨᱟᱹᱱᱚᱜ ᱠᱟᱱᱟ᱾ ᱥᱟᱱᱛᱟᱲᱤ ᱯᱟᱹᱨᱥᱤ ᱪᱮᱛᱟᱱ ᱯᱤ.ᱳ. ᱵᱳᱰᱤᱝ ᱥᱟᱦᱮᱵᱟᱜ ᱜᱮᱭᱟᱱ ᱫᱚ ᱟᱹᱰᱤ ᱜᱮ ᱵᱟᱹᱲᱛᱤᱭᱟ᱾ ᱩᱱᱤ ᱥᱟᱱᱛᱟᱲᱤ ᱯᱟᱹᱨᱥᱤ ᱞᱟᱦᱟᱱᱛᱤᱜ ᱢᱟ, ᱚᱱᱟ ᱫᱤᱥᱟᱹ ᱠᱟᱛᱮ ᱥᱮ ᱥᱟᱱᱛᱟᱲᱤ ᱯᱟᱹᱨᱥᱤ ᱤᱫᱤ ᱠᱟᱛᱮ ᱥᱟᱱᱟᱢ ᱦᱚᱲ ᱠᱚ ᱵᱩᱡᱷᱟᱹᱣ ᱫᱟᱲᱮᱭᱟᱜ ᱢᱟ ᱥᱮ ᱠᱚ ᱥᱮᱬᱟ ᱫᱟᱲᱮᱭᱟᱜ ᱢᱟ, ᱚᱱᱟ ᱨᱮᱱᱟᱜ ᱮᱛᱚᱦᱚᱵ ᱠᱟᱹᱢᱤ ᱦᱚᱨᱟ ᱠᱚᱭ ᱠᱟᱹᱢᱤ ᱟᱠᱟᱫᱟ, ᱡᱟᱦᱟᱸ ᱫᱚ ᱟᱡᱟᱜ ᱨᱚᱱᱚᱲ ᱯᱩᱛᱷᱤ ᱨᱮ ᱥᱟᱱᱛᱟᱲᱤ ᱯᱟᱹᱨᱥᱤ ᱤᱫᱤ ᱠᱟᱛᱮ ᱟᱹᱰᱤ ᱠᱷᱟᱸᱫᱽᱨᱤ ᱥᱟᱺᱦᱤᱡ ᱮ ᱜᱟᱞᱚᱪ ᱟᱠᱟᱫᱟᱭ᱾ ᱚᱱᱠᱟᱜᱮ ᱢᱮᱴᱮᱨᱤᱭᱟᱞ ᱯᱷᱚᱨ ᱥᱟᱱᱛᱟᱲᱤ ᱜᱨᱟᱢᱟᱨ ᱯᱩᱛᱷᱤ ᱨᱮ ᱫᱷᱚᱱᱤ ᱛᱚᱛᱛᱚ ᱟᱨ ᱨᱩᱯ ᱛᱚᱛᱛᱚ ᱤᱫᱤ ᱠᱟᱛᱮ ᱜᱟᱹᱦᱤᱨ ᱥᱟᱺᱦᱤᱡ ᱮ ᱜᱟᱞᱚᱪ ᱟᱠᱟᱫᱟᱭ᱾ ᱥᱟᱱᱛᱟᱲᱤ ᱯᱟᱹᱨᱥᱤ ᱥᱟᱶᱦᱮᱫ ᱨᱮ ᱯᱤ.ᱳ. ᱵᱳᱰᱤᱝ ᱟᱜ ᱮᱱᱮᱢ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱯᱨᱚᱯᱷᱮᱥᱚᱨ ᱡᱳᱜᱮᱱᱫᱨᱚᱱᱟᱛᱷ ᱢᱩᱨᱢᱩ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱩᱱᱫᱚᱨᱤ ᱴᱩᱰᱩ ᱟᱨ ᱞᱚᱠᱠᱷᱤᱢᱩᱱᱤ ᱥᱚᱨᱮᱱ᱾ ᱢᱚᱧᱪᱚ ᱪᱮᱛᱟᱱ ᱵᱟᱱᱟᱢ ᱨᱤᱛᱟ ᱟᱠᱷᱲᱟ ᱛᱟᱞᱟ ᱛᱤᱨᱭᱳ ᱥᱟᱰᱮ ᱫᱚ, ᱛᱤᱨᱭᱳ ᱥᱟᱰᱮ ᱫᱚ, ᱟᱠᱷᱲᱟ ᱛᱟᱞᱟ ᱛᱤᱨᱭᱳ ᱥᱟᱰᱮ ᱫᱚ᱾ ᱵᱟᱱᱟᱢ ᱨᱤᱛᱟ ᱛᱮ ᱛᱤᱨᱭᱳ ᱠᱩᱴᱟᱹᱣ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱱᱫᱚᱨᱤ ᱴᱩᱰᱩ ᱟᱨ ᱞᱚᱠᱠᱷᱤᱢᱩᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾